To my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱥᱯᱮᱥᱟᱞ ᱡᱤᱱᱤᱥ ᱦᱚᱸ ᱱᱟᱦᱟᱜ ᱤᱧ ᱫᱮᱠᱷᱟᱣ ᱟᱯᱮ ᱠᱟᱱᱟ᱾ ᱟᱨ ᱫᱮᱞᱟ ᱧᱮᱞ ᱞᱮᱜᱮ ᱵᱚᱱ, ᱦᱮᱸ ᱪᱮ᱾ ᱱᱚᱜᱼᱚᱭ ᱱᱚᱝᱠᱟ ᱱᱟᱦᱟᱜ ᱛᱟᱵᱚᱱ ᱱᱤᱛᱚᱜᱟᱜ ᱜᱟᱹᱰᱤ ᱫᱚ ᱛᱟᱵᱚᱱ, ᱟᱨ ᱢᱟᱲᱟᱝᱟᱜ ᱫᱚ ᱛᱟᱵᱚᱱ ᱧᱮᱞ ᱧᱚᱜ ᱯᱮ, ᱢᱟᱲᱟᱝᱟᱜ ᱪᱮᱫ ᱞᱮᱠᱟ ᱛᱟᱦᱮᱸ ᱠᱟᱱᱟ, ᱵᱞᱟᱠ ᱛᱟᱦᱮᱸ᱾ ᱛᱟᱦᱮᱸ ᱠᱟᱱᱟ᱾ ᱟᱨ ᱧᱮᱞ ᱯᱮ ᱛᱟᱵᱚᱱ, ᱟᱨ ᱱᱚᱣᱟ ᱫᱚ ᱱᱟᱦᱟᱜ ᱱᱚᱜᱼᱚᱭ ᱱᱚᱝᱠᱟᱧ ᱵᱮᱱᱟᱣ ᱦᱚᱪᱚ ᱠᱮᱜᱼᱟ ᱛᱟᱵᱚᱱ, ᱢᱚᱰᱤᱯᱷᱟᱭ ᱦᱚᱪᱚ ᱧᱚᱜ ᱠᱟᱹᱧ ᱠᱚᱢ ᱠᱚᱢ, ᱥᱴᱤᱠᱟᱨ ᱤᱧ ᱞᱟᱜᱟᱣ ᱦᱚᱪᱚ ᱠᱟᱜᱼᱟ, ᱨᱮᱯᱤᱝ ᱧᱚᱜ ᱦᱚᱪᱚ ᱠᱟᱹᱧ, ᱠᱚᱰᱟ ᱧᱮᱞᱚᱜ ᱠᱟᱱᱟ, ᱞᱮᱠᱤᱱ ᱟᱨᱦᱚᱸ ᱠᱚᱰᱟ ᱨᱮᱭᱟᱜ ᱛᱟᱦᱮᱸ ᱠᱟᱱᱟ, ᱵᱮᱥ ᱴᱷᱤᱠ ᱵᱟᱭ ᱨᱮᱯᱤᱝ ᱟᱠᱟᱫᱤᱧᱟ᱾ ᱱᱚᱣᱟ ᱠᱚᱨᱮ ᱤᱭᱟᱹ ᱫᱷᱟᱨᱟ ᱜᱮ᱾ ᱟᱨ ᱪᱟᱸᱜᱟ ᱧᱮᱞᱚᱜ ᱠᱟᱱᱟ ᱱᱟᱦᱟᱜ ᱛᱟᱵᱚᱱ᱾ ᱟᱨ ᱱᱚᱣᱟ ᱠᱚᱫᱚ ᱯᱩᱞᱤᱥ ᱠᱚ ᱟᱹᱰᱤ ᱡᱳᱨ ᱠᱚ ᱥᱟᱥᱟᱵᱟ, ᱦᱮᱸ ᱪᱮ, ᱱᱚᱝᱠᱟ ᱫᱚ ᱱᱟᱦᱟᱜ, ᱦᱮᱸ ᱪᱮ᱾ ᱟᱨ ᱱᱚᱝᱠᱟ ᱜᱮ ᱱᱟᱦᱟᱜ ᱱᱟᱯᱟᱭ ᱱᱟᱯᱟᱭ ᱵᱷᱤᱰᱤᱭᱳ ᱨᱮᱵᱚᱱ ᱧᱟᱯᱟᱢᱟ, ᱦᱮᱸ ᱪᱮ᱾ ᱟᱨ ᱱᱚᱣᱟ ᱨᱮᱭᱟᱜ ᱠᱷᱚᱨᱪᱟ ᱫᱚ ᱦᱩᱭᱩᱜ ᱠᱟᱱᱟ ᱛᱟᱵᱚᱱ, ᱪᱤᱱᱦᱟᱹ ᱠᱚ ᱢᱮᱱᱟ 600 ᱴᱟᱠᱟ, 600 ᱴᱟᱠᱟᱭ ᱤᱫᱤ ᱠᱮᱜᱼᱟ᱾ ᱡᱚᱴᱟᱣ ᱠᱚᱲᱟ ᱠᱟᱱᱟᱭ, ᱵᱚᱦᱚᱲᱫᱟ ᱨᱤᱱᱤᱡ, ᱦᱮᱸ ᱪᱮ᱾ ᱟᱨ ᱟᱵᱚᱭᱤᱡ ᱠᱚᱲᱟ ᱜᱮ ᱱᱟᱦᱟᱜ᱾ ᱟᱨ ᱯᱩᱞᱤᱥ ᱜᱟᱹᱰᱤ ᱦᱤᱡᱩᱜ ᱠᱟᱱᱟ ᱪᱮ ᱮᱢᱵᱩᱞᱮᱱᱥ, ᱟᱨ ᱪᱟᱸᱜᱟ ᱧᱮᱞᱚᱜ ᱠᱟᱱᱟ᱾ ᱟᱨ ᱡᱟᱦᱟᱸᱭ ᱠᱚᱯᱮ ᱠᱚᱨᱟᱣ ᱥᱟᱱᱟ ᱯᱮᱭᱟ, ᱮᱱᱠᱷᱟᱱ ᱫᱚ ᱵᱚᱦᱚᱲᱫᱟ ᱠᱚᱨᱮ, ᱦᱮᱸ ᱪᱮ᱾ ᱟᱫᱚ ᱯᱩᱞᱤᱥ ᱠᱚᱠᱚ ᱥᱟᱥᱟᱵᱟ, ᱚᱱᱟ ᱦᱚᱸ ᱤᱭᱟᱹ ᱫᱷᱟᱨᱟ᱾ ᱱᱚᱜᱼᱚᱭ ᱱᱚᱰᱮ ᱱᱟᱦᱟᱜ ᱤᱧ ᱢᱚᱰᱤᱯᱷᱟᱭ ᱟᱠᱟᱫ, ᱱᱚᱜᱼᱚᱭ ᱱᱚᱰᱮ ᱨᱮᱰ ᱟᱜ ᱤᱧ ᱞᱟᱜᱟᱣ ᱟᱠᱟᱫᱼᱟ᱾